ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱟᱣᱟ ᱵᱷᱤᱰᱤᱭᱳ ᱨᱮ ᱥᱟᱱᱟᱢ ᱠᱚ ᱤᱧ ᱟᱛᱟᱝ ᱫᱟᱨᱟᱢᱮᱫ ᱯᱮᱭᱟ᱾ ᱟᱨ ᱛᱤᱦᱤᱧ ᱫᱚᱧ ᱥᱮᱸᱫᱽᱨᱟ ᱛᱷᱟᱠᱟᱣ ᱟᱠᱟᱱᱟ ᱮᱠᱮᱵᱟᱨᱮ ᱰᱟᱝᱨᱟ ᱢᱤᱦᱩ᱾ ᱟᱫᱚ ᱚᱠᱟ ᱥᱮᱫ ᱵᱟᱝ ᱮ ᱪᱟᱞᱟᱣ ᱟᱠᱟᱱ, ᱢᱩᱨᱩᱠ ᱥᱮᱸᱫᱽᱨᱟ ᱢᱟᱧ ᱥᱮᱸᱫᱽᱨᱟ ᱠᱮᱫᱮ, ᱥᱟᱭᱠᱮᱞ ᱠᱚᱛᱮ ᱦᱟᱱᱛᱮ ᱱᱟᱛᱮᱧ ᱪᱟᱞᱟᱣ ᱦᱮᱡ ᱮᱱᱟ, ᱱᱚᱸᱰᱮ ᱦᱚᱸ ᱛᱷᱚᱨ ᱵᱟᱹᱱᱩᱭᱟ᱾ ᱱᱚᱣᱟ ᱦᱚᱸ ᱢᱤᱫᱴᱮᱡ ᱱᱚᱜᱼᱚᱭ ᱱᱟᱞᱟ ᱞᱮᱠᱟ᱾ ᱟᱨ ᱳ, ᱱᱚᱛᱮ ᱨᱮ ᱢᱤᱫᱴᱮᱡ ᱤᱧ ᱧᱮᱞ ᱧᱟᱢᱮ ᱠᱟᱱᱟ ᱛᱷᱚᱨ᱾ ᱮ ᱵᱟᱹᱵᱩᱣᱟ, ᱛᱟᱦᱟᱸ ᱢᱟ ᱩᱸᱰᱮ ᱠᱚ ᱛᱚᱞ ᱟᱠᱟᱫᱮ᱾ ᱛᱤᱱᱨᱮ ᱵᱷᱤᱰᱤᱭᱳ ᱵᱮᱱᱟᱣ ᱤᱧ ᱮᱦᱚᱵ ᱠᱮᱫᱟ, ᱦᱮᱸ, ᱯᱩᱨᱟᱹ ᱫᱩᱱᱤᱭᱟᱹᱧ ᱟᱹᱪᱩᱨᱱᱟ, ᱢᱩᱨᱩᱠ ᱤᱧ ᱟᱹᱪᱩᱨᱱᱟ, ᱟᱹᱪᱩᱨᱱᱟ, 1 ᱜᱷᱚᱱᱴᱟ ᱜᱟᱱ ᱦᱩᱭᱩᱜ ᱠᱟᱱᱟ᱾ ᱮᱱᱟᱱ ᱠᱷᱚᱱ 1 ᱜᱷᱚᱱᱴᱟ ᱢᱟᱱᱮ ᱪᱮᱫ? ᱤᱧ ᱫᱟᱫᱟ ᱦᱚᱸᱭ ᱥᱮᱸᱫᱽᱨᱟ ᱠᱮᱫᱮᱭᱟ, ᱤᱧ ᱦᱚᱸᱧ ᱥᱮᱸᱫᱽᱨᱟ ᱠᱮᱫᱮᱭᱟ᱾ ᱛᱟᱦᱮᱸ ᱦᱟᱱᱛᱮ ᱠᱷᱚᱱᱮᱢ ᱠᱚᱭᱚᱜ ᱞᱮᱠᱷᱟᱡ ᱚᱱᱛᱮ ᱵᱟᱹᱭᱦᱟᱹᱲ ᱠᱟᱱᱟ, ᱢᱟᱱᱮ ᱫᱮᱞᱟᱧ ᱩᱫᱩᱜ ᱟᱵᱚᱱᱟ ᱦᱟᱸᱜ᱾ ᱦᱟᱯᱮ, ᱦᱳᱭ, ᱧᱮᱞᱮ ᱢᱮ, ᱱᱩᱭ ᱫᱚ ᱱᱚᱛᱮ ᱨᱮ ᱛᱟᱦᱮᱸ ᱠᱟᱱᱟ᱾ ᱛᱚ ᱦᱟᱱᱮ ᱦᱟᱱᱛᱮ ᱠᱷᱚᱱᱮᱢ ᱠᱚᱭᱚᱜ ᱞᱮᱠᱷᱟᱡ ᱵᱟᱢ ᱧᱮᱞ ᱧᱟᱢᱮᱭᱟ, ᱱᱚᱛᱮ ᱠᱷᱚᱱᱮᱢ ᱠᱚᱭᱚᱜ ᱞᱮᱠᱷᱟᱡ ᱵᱟᱢ ᱧᱮᱞ ᱧᱟᱢᱮᱭᱟ, ᱪᱮᱫᱟᱜ ᱪᱚ ᱱᱩᱭ ᱵᱷᱤᱛᱨᱤ ᱧᱚᱜ ᱨᱮ ᱛᱟᱦᱮᱸ ᱠᱟᱱᱟ᱾ ᱢᱚᱱᱟ ᱫᱚ ᱥᱟᱱᱛᱤᱭᱮᱱ ᱛᱤᱧ, ᱧᱟᱢ ᱠᱮᱫᱮᱭᱟ᱾ ᱟᱨ ᱦᱚᱸᱜᱼᱚᱭ ᱧᱮᱞ ᱯᱮ ᱵᱟᱹᱭᱦᱟᱹᱲ ᱠᱚ, ᱟᱨ ᱱᱚᱸᱰᱮ ᱫᱚ ᱟᱹᱣᱨᱤ ᱜᱮᱞᱮᱜᱼᱟ, ᱛᱷᱚᱲᱟ ᱜᱟᱱ ᱥᱩᱨ ᱧᱚᱜ ᱠᱷᱚᱱ ᱤᱧ ᱩᱫᱩᱜ ᱟᱵᱚᱱᱟ᱾ ᱚᱱᱠᱟ ᱫᱚ ᱵᱟᱝ ᱜᱮᱞᱮ ᱠᱟᱱᱟ, ᱛᱚᱵᱮ ᱦᱟᱱᱮ ᱦᱟᱱᱛᱮ ᱛᱟᱞᱟ ᱥᱮᱫ ᱱᱟᱥᱮᱭᱟᱜ, ᱦᱳᱭ, ᱦᱟᱱᱮ ᱦᱟᱱᱟ ᱠᱷᱮᱛ, ᱦᱟᱱᱮ ᱦᱟᱱᱟ ᱠᱚ, ᱚᱱᱮ ᱫᱚ ᱜᱮᱞᱮ ᱮᱦᱚᱵ ᱮᱱᱟ ᱚᱱᱛᱮ ᱫᱚ᱾ ᱟᱨ ᱦᱚᱸᱜᱼᱚᱭ ᱧᱮᱞ ᱯᱮ᱾ ᱮ ᱰᱟᱝᱨᱟ, ᱟᱫᱚ ᱵᱟᱢ ᱦᱚᱦᱚᱭᱟ ᱱᱚᱛᱮ ᱨᱮ ᱢᱮᱱᱟᱢᱟ ᱢᱮᱱᱛᱮ ᱫᱚ? ᱟᱵ, ᱟᱵ ᱚᱱᱠᱟᱢ ᱦᱚᱦᱚᱭᱟ ᱛᱮ᱾ ᱟᱫᱚ ᱫᱮᱞᱟ ᱛᱚᱵᱮ ᱦᱟᱱᱛᱮᱧ ᱤᱫᱤ ᱞᱮᱢ ᱜᱮ ᱱᱤᱛᱚᱜ ᱫᱚ᱾ ᱱᱩᱭ ᱫᱚ ᱨᱮᱡᱤᱥᱴᱟᱨ ᱰᱟᱹᱝᱨᱤ ᱠᱟᱱᱟ, ᱚᱱᱟᱛᱮ ᱟᱢ ᱫᱚ ᱵᱟᱢ ᱟᱫ ᱫᱟᱲᱮᱭᱟᱜᱼᱟ᱾ ᱮ ᱰᱟᱹᱝᱨᱤ, ᱪᱚᱞᱚ, ᱪᱚᱞᱚ, ᱚᱱᱛᱮ ᱨᱤᱧ ᱠᱷᱩᱱᱴᱟᱹᱣ ᱠᱟᱢ ᱞᱟᱹᱜᱤᱫ ᱱᱤᱛᱚᱜ ᱫᱚ᱾ ᱟᱨᱮ ᱞᱟᱹᱭ ᱟᱠᱚ ᱞᱟᱹᱜᱤᱫ ᱟᱫᱚ ᱧᱟᱢ ᱠᱮᱫᱮᱭᱟ ᱢᱮᱱᱛᱮ᱾ ᱯᱟᱭᱞᱟᱢ, ᱯᱟᱭᱞᱟᱢ᱾ ᱚᱱᱟ ᱥᱟᱨᱤ ᱚᱸᱰᱮ ᱫᱟᱨᱮ ᱴᱷᱮᱡ ᱠᱚ ᱛᱚᱞ ᱠᱟᱫᱮ ᱛᱟᱦᱮᱸᱫ᱾ ᱟᱫᱚ ᱱᱤᱛᱚᱜ ᱫᱚ ᱵᱟᱹᱞᱴᱤᱱ ᱤᱧ ᱤᱫᱤᱭᱮᱫᱟ, ᱱᱚᱣᱟᱛᱮ ᱫᱟᱜ ᱤᱧ ᱧᱩ ᱟᱠᱚ ᱞᱟᱹᱜᱤᱫ᱾ ᱱᱩᱭ ᱢᱤᱦᱩ ᱫᱚᱭ ᱧᱩ ᱦᱟᱛᱟᱲ ᱫᱟ ᱥᱮ? ᱢᱚᱨᱚᱠ ᱛᱮ ᱪᱟᱱᱥ ᱨᱮᱜᱮ᱾ ᱡᱟᱹᱥᱛᱤ ᱫᱚ ᱵᱟᱹᱱᱩᱜ ᱠᱚᱣᱟ, ᱢᱤᱫᱴᱮᱡ ᱵᱟᱨᱭᱟ, ᱯᱮᱭᱟ ᱯᱩᱱᱭᱟ ᱜᱮ ᱢᱮᱱᱟᱜ ᱠᱚᱣᱟ᱾ ᱵᱟᱨᱭᱟ ᱜᱟᱹᱭ ᱟᱹᱠᱤᱱ ᱛᱷᱚᱨ, ᱟᱫᱚ ᱵᱟᱨᱭᱟ ᱦᱚᱯᱚᱱ, ᱡᱚᱛᱚ ᱛᱮ ᱟᱫᱚ ᱪᱷᱚᱴᱤ᱾ ᱟᱫᱚ ᱩᱱᱠᱩ ᱧᱮᱞ ᱠᱚ ᱞᱟᱹᱜᱤᱫ ᱦᱚᱸ ᱛᱷᱚᱲᱟ ᱠᱚᱥᱴᱚ ᱠᱟᱱ ᱜᱮᱭᱟ ᱟᱨ ᱪᱮᱫ᱾ ᱟᱫᱚ ᱢᱟᱡᱟ ᱜᱮ ᱵᱩᱡᱷᱟᱹᱜ ᱠᱟᱱᱟ᱾ ᱱᱮ, ᱧᱩᱭ ᱢᱮ᱾ ᱟᱢᱟᱜ ᱢᱟᱭ ᱧᱩᱭᱮᱫ ᱠᱟᱱ ᱛᱟᱢ, ᱩᱱᱤ ᱦᱚᱯᱚᱱ ᱛᱟᱢ᱾ ᱟᱢ ᱦᱚᱸ ᱚᱱᱟᱛᱮ ᱱᱚᱣᱟ ᱫᱟᱜ ᱧᱩ ᱞᱮᱢ᱾ ᱦᱮᱸ, ᱱᱩᱭᱴᱟᱜ ᱫᱚᱭ ᱨᱟᱲᱟᱭ ᱜᱮᱭᱟ, ᱢᱟᱱᱮ ᱛᱩᱫ ᱜᱮᱭᱟ᱾ ᱱᱩᱭᱴᱟᱜ ᱫᱚ ᱵᱟᱭ ᱦᱟᱱᱛᱮ ᱱᱟᱛᱮ ᱵᱟᱭ ᱫᱟᱬᱟᱱᱟ ᱛᱷᱚᱨ, ᱚᱱᱟᱛᱮ ᱦᱚᱸᱜᱼᱚᱭ ᱛᱩᱫ ᱜᱮᱛᱟᱭᱟ ᱠᱷᱩᱭᱞᱟᱹ᱾ ᱦᱳᱭ ᱢᱟ, ᱢᱩᱨᱩᱠ ᱛᱮ ᱥᱚᱭᱚᱲ ᱥᱚᱭᱚᱲ ᱧᱩᱭ ᱢᱮ᱾ ᱛᱚ ᱟᱫᱚᱢᱟᱜ ᱠᱷᱩᱞᱤ ᱫᱚ ᱱᱚᱝᱠᱟ ᱛᱷᱤᱭᱟᱹ ᱠᱟᱛᱮ ᱪᱷᱟᱰᱟᱜ ᱜᱮᱭᱟ ᱥᱮ᱾ ᱩᱯᱷ, ᱵᱟᱯᱨᱮ ᱵᱟᱯᱨᱮ, ᱢᱩᱨᱩᱠ ᱛᱮ ᱵᱮᱫᱷᱟᱣ ᱠᱟᱱᱟ᱾ ᱚᱠᱟ ᱞᱮᱠᱟᱭ ᱵᱮᱫᱷᱟᱣ ᱪᱟᱵᱟᱣ ᱠᱟᱱᱟ ᱱᱮᱸᱰᱮ ᱜᱮ ᱟᱫᱚ᱾ ᱟᱫᱚ ᱥᱠᱩᱞ ᱵᱷᱤᱛᱨᱤ ᱨᱮᱱᱟᱜ ᱦᱚᱸ ᱚᱸᱰᱮ ᱫᱟᱨᱮ ᱪᱤᱠᱟ ᱵᱟᱝ ᱜᱩᱲᱫᱟᱹᱣ ᱠᱟᱱᱟ, ᱟᱫᱚ ᱥᱤᱫᱷᱟᱹ ᱠᱟᱜ ᱦᱩᱭᱩᱜᱼᱟ ᱱᱚᱣᱟᱴᱟᱜ ᱫᱚ᱾ ᱚ, ᱚᱲᱟᱜ ᱥᱮᱫ ᱤᱧ ᱫᱟᱹᱲ ᱠᱟᱜ ᱞᱮᱜᱮ, ᱫᱟᱜ ᱫᱟᱭ, ᱭᱳ᱾ ᱵᱟ, ᱟᱹᱰᱤ ᱞᱟᱹᱴᱩ ᱞᱟᱹᱴᱩ ᱫᱟᱜ, ᱠᱤᱪᱨᱤᱡ ᱦᱚᱸ ᱵᱟᱨᱦᱮ ᱨᱮ ᱢᱮᱱᱟᱜ ᱛᱤᱧᱟᱹ᱾ ᱮ ᱵᱟᱵᱟ ᱨᱮ ᱵᱟᱵᱟ᱾ ᱦᱟᱱᱮ ᱫᱟᱫᱟᱭ ᱮᱦᱚᱵ ᱠᱮᱫᱟ᱾ ᱦᱩ, ᱵᱟᱯ ᱨᱮ᱾ ᱟᱨ ᱛᱮᱦᱮᱧ ᱫᱚ ᱦᱩᱭᱩᱜ ᱠᱟᱱᱟ ᱫᱩᱨᱜᱟᱹ ᱯᱩᱡᱟᱹ ᱨᱮᱱᱟᱜ ᱞᱟᱥᱴ ᱫᱤᱱ᱾ ᱛᱮᱦᱮᱧ ᱫᱚᱠᱚ ᱵᱟᱥᱟᱱ ᱠᱚᱣᱟ ᱟᱨ ᱪᱮᱫ, ᱟᱫᱚ ᱦᱚᱲ ᱠᱚ ᱪᱟᱞᱟᱣ ᱵᱟᱲᱟᱣ ᱠᱟᱱᱟ᱾ ᱟᱫᱚ ᱛᱮᱦᱮᱧ ᱫᱚᱠᱚ ᱛᱷᱟᱠᱟᱣ ᱪᱟᱵᱟᱜᱼᱟ᱾ ᱚᱠᱟ ᱥᱮᱫ ᱠᱚ ᱢᱩᱞᱟᱹᱜᱼᱟ, ᱪᱤᱠᱟᱹᱜ ᱟᱠᱚ᱾ ᱦᱟᱱᱮ ᱧᱮᱞ ᱯᱮ, ᱢᱩᱨᱩᱠ ᱫᱟᱜ ᱮ ᱮᱦᱚᱵ ᱠᱮᱫᱟ᱾ ᱵᱟ, ᱪᱮᱫ ᱞᱮᱠᱟᱭ ᱦᱚᱭ ᱫᱟ, ᱦᱟᱱᱮ ᱧᱮᱞ ᱯᱮ ᱥᱮ, ᱦᱚᱭ ᱧᱮᱞ ᱯᱮ᱾ ᱩᱲᱤ ᱵᱟᱯ ᱨᱮ᱾ ᱦᱚᱞᱟ ᱢᱤᱫᱴᱮᱡ ᱵᱷᱤᱰᱤᱭᱳ ᱢᱟᱧ ᱩᱫᱩᱜ ᱟᱵᱚᱱ, ᱦᱚᱲ ᱢᱟ ᱫᱟᱸᱥᱟᱭ ᱠᱚ ᱮᱱᱮᱡᱚᱜ ᱠᱟᱱ, ᱚᱱᱟᱛᱮ ᱦᱚᱸ ᱡᱟᱹᱱᱤᱡ ᱩᱱᱠᱩ ᱫᱟᱨᱮ ᱠᱚᱦᱚᱸ ᱠᱚ ᱢᱮᱱᱫᱟ, ᱟᱞᱮ ᱦᱚᱸᱞᱮ ᱮᱱᱮᱡ ᱞᱮᱱ ᱜᱮ ᱫᱟᱸᱥᱟᱭ ᱱᱚᱝᱠᱟ ᱱᱚᱝᱠᱟ, ᱚᱱᱟᱛᱮ ᱩᱱᱠᱩ ᱦᱚᱸᱠᱚ ᱮᱱᱮᱡᱚᱜ ᱠᱟᱱᱟ ᱡᱟᱹᱱᱤᱡ᱾ ᱟᱫᱚ ᱱᱤᱛᱚᱜ ᱫᱚ ᱫᱟᱜ ᱮ ᱫᱟᱹᱨᱩᱱ ᱠᱮᱫᱟ, ᱚᱱᱟᱛᱮ ᱪᱮᱫ ᱤᱧ ᱪᱤᱠᱟᱹᱭᱟ? ᱱᱤᱛᱚᱜ ᱫᱚ ᱛᱩᱞᱥᱤ ᱜᱤᱧ ᱡᱚᱢ ᱠᱟᱜ ᱞᱮᱜᱮ, ᱟᱭᱢᱟ ᱫᱤᱱ ᱪᱮᱫᱟᱜ ᱪᱚᱝ ᱵᱟᱹᱧ ᱡᱚᱢ ᱠᱟᱫᱟ᱾ ᱥᱚᱢᱚᱭ ᱨᱮ ᱥᱮᱛᱟᱜ ᱨᱮ ᱨᱤᱫ ᱠᱟᱛᱮ ᱡᱚᱢ ᱵᱟᱲᱟᱭ ᱜᱮᱭᱟ, ᱟᱫᱚ ᱟᱭᱢᱟ ᱫᱤᱱ ᱚᱲᱟᱜ ᱤᱧ ᱦᱮᱡ ᱞᱮᱱ ᱠᱷᱟᱱ ᱤᱧ ᱡᱚᱢ ᱜᱮᱭᱟ, ᱟᱫᱚᱧ ᱦᱤᱲᱤᱧ ᱠᱟᱜ ᱛᱟᱦᱮᱸᱫ᱾ ᱟᱫᱚ ᱱᱤᱛᱤᱧ ᱧᱮᱞ ᱠᱮᱫᱟ, ᱱᱤᱛᱚᱜ ᱫᱚ ᱰᱟᱭᱨᱮᱠᱴ ᱢᱚᱪᱟ ᱨᱮᱜᱮᱧ ᱨᱤᱫᱟ ᱟᱨ ᱪᱮᱫ᱾ ᱟᱫᱚ ᱚᱱᱟ ᱛᱩᱞᱥᱤ ᱫᱚ ᱟᱹᱰᱤ ᱢᱚᱡᱽ ᱡᱤᱱᱤᱥᱟᱜ ᱠᱟᱱ ᱜᱮᱭᱟ, ᱟᱫᱚ ᱟᱹᱨᱩᱵ ᱥᱟᱯᱷᱟ ᱠᱟᱜ ᱞᱟᱹᱜᱤᱫ ᱰᱟᱭᱨᱮᱠᱴ ᱟᱨᱤᱧ ᱡᱚᱢᱟ᱾ ᱪᱚᱴ ᱨᱮ ᱢᱮᱱᱟᱜᱼᱟ ᱛᱷᱚᱨ, ᱚᱱᱟᱛᱮ ᱴᱮᱱᱥᱮᱱ ᱵᱟᱹᱱᱩᱜᱼᱟ᱾ ᱟᱨ ᱠᱷᱟᱡ ᱯᱷᱮᱰ ᱨᱮ ᱛᱟᱦᱮᱱ ᱠᱷᱟᱡ ᱫᱚ, ᱯᱷᱮᱰ ᱨᱮ ᱛᱟᱦᱮᱱ ᱠᱷᱟᱡ ᱫᱚ ᱟᱹᱰᱤ ᱢᱩᱥᱠᱤᱞ ᱧᱚᱜ ᱜᱮ, ᱥᱮᱛᱟ ᱠᱚᱠᱚ ᱟᱹᱰᱩᱣᱟᱜᱼᱟ ᱪᱤᱞᱤ ᱠᱚ᱾ ᱟᱨ ᱪᱮᱫ ᱠᱚ ᱢᱮᱱᱟ, ᱫᱟᱜ, ᱢᱟᱱᱮ ᱚᱛ ᱨᱮ, ᱢᱟᱱᱮ ᱫᱟᱜ ᱧᱩᱨ ᱞᱮᱱ ᱠᱷᱟᱡ ᱚᱱᱮ ᱤᱭᱟᱹ ᱠᱚᱜᱼᱟ ᱵᱟᱝ, ᱞᱚᱥᱚᱫ ᱠᱚ ᱯᱟᱹᱥᱤᱨ ᱠᱚᱜᱼᱟ᱾ ᱟᱫᱚᱧ ᱡᱚᱢ ᱠᱟᱜ ᱞᱮᱜᱮ ᱱᱚᱣᱟ᱾ ᱥᱤᱵᱤᱞ ᱢᱟ ᱟᱹᱰᱤ ᱥᱤᱵᱤᱞ ᱠᱟᱱ ᱜᱮ᱾ ᱦᱟᱱᱮ ᱱᱤᱛᱚᱜ ᱫᱚ ᱟᱨᱦᱚᱸᱭ ᱥᱤᱛᱩᱝ ᱠᱮᱫᱟ᱾ ᱛᱮᱦᱮᱧ ᱫᱚ ᱮᱠᱮᱵᱟᱨᱮ ᱢᱤᱫ ᱜᱷᱟᱹᱲᱤ ᱫᱟᱜ, ᱢᱤᱫ ᱜᱷᱟᱹᱲᱤ ᱥᱤᱛᱩᱝ᱾ ᱥᱤᱢ ᱠᱚᱦᱚᱸ ᱱᱤᱛᱚᱜ ᱫᱚ ᱟᱨᱦᱚᱸ ᱟᱹᱛᱤᱧ ᱠᱚ ᱩᱰᱩᱠᱚᱜᱼᱟ ᱡᱟᱹᱱᱤᱡ, ᱠᱚ ᱡᱤᱨᱟᱹᱣ ᱵᱟᱲᱟᱣ ᱠᱟᱱᱟ ᱠᱚ᱾ ᱟᱫᱚ ᱜᱚᱜᱚ ᱫᱚ ᱪᱟᱣᱞᱮᱭ ᱥᱟᱯᱷᱟᱭᱮᱫᱟ, ᱞᱩᱵᱩᱜ ᱪᱟᱵᱟᱣ ᱠᱟᱱᱟ, ᱟᱫᱚ ᱥᱟᱹᱨᱫᱤᱣ ᱠᱟᱱᱟ᱾ ᱢᱩᱨᱩᱠ ᱠᱟᱹᱢᱤ ᱠᱟᱹᱢᱤ ᱛᱟᱞᱮᱭᱟ ᱥᱮ ᱪᱮᱫ? ᱦᱮᱸ᱾ ᱱᱚᱛᱮ ᱠᱚᱭᱚᱜ ᱠᱟᱛᱮ ᱢᱟ ᱡᱟᱦᱟᱱᱟᱜ ᱨᱚᱲ ᱢᱮᱥᱮ, ᱪᱮᱫ ᱮᱢ ᱨᱚᱲᱟ? ᱪᱟᱣᱞᱮᱧ ᱥᱟᱯᱷᱟᱭᱫᱟ, ᱞᱩᱵᱩᱜ ᱡᱟᱹᱨᱩᱲ᱾ ᱞᱩᱵᱩᱜ ᱜᱮ ᱵᱟᱹᱱᱩᱜ ᱛᱟᱞᱮᱭᱟ, ᱥᱩᱠᱨᱤ ᱢᱟᱞᱮ ᱟᱹᱥᱩᱞ ᱟᱠᱟᱫ ᱠᱚ ᱜᱩᱰ ᱜᱩᱰ, ᱞᱩᱵᱩᱜ ᱢᱟ ᱪᱟᱵᱟ ᱦᱚᱨᱟᱜ ᱠᱟᱱ ᱛᱟᱞᱮ᱾ ᱟᱫᱚ ᱚᱱᱟᱛᱮ ᱪᱟᱣᱞᱮ ᱨᱮᱱᱟᱜ ᱜᱩᱢ ᱩᱰᱩᱠ ᱠᱟᱛᱮ ᱵᱚᱞᱮᱧ ᱮᱢᱟᱣᱟᱠᱚᱣᱟ᱾ ᱨᱤᱭᱟᱹᱣ ᱞᱮᱫᱮ ᱜᱮᱭᱟ ᱠᱷᱟᱹᱨᱟᱹᱭ ᱥᱮᱫ ᱪᱟᱞᱟᱜ, ᱟᱫᱚ ᱵᱚᱞᱮ ᱛᱮᱦᱮᱧ ᱫᱚ ᱵᱟᱭ ᱪᱟᱞᱟᱜᱼᱟ, ᱮᱴᱟᱜ ᱫᱤᱱ ᱦᱟᱸᱜ ᱪᱟᱞᱟᱜ ᱦᱩᱭᱩᱜᱼᱟ ᱟᱨ ᱟᱹᱜᱩᱭ ᱦᱩᱭᱩᱜᱼᱟ᱾